ᱥᱟᱱᱛᱟᱞᱤ ᱵᱞᱚᱜ ᱫᱩᱨᱟᱹᱭ ᱪᱮᱱᱮᱞ ᱨᱮ ᱥᱟᱱᱟᱢ ᱜᱟᱛᱮ ᱠᱚ ᱡᱚᱦᱟᱨ᱾ ᱟᱨ ᱱᱤᱛᱚᱜ ᱤᱧ ᱡᱚᱛᱚ ᱠᱟᱹᱢᱤ ᱪᱟᱵᱟ ᱠᱮᱫ ᱟᱹᱧ᱾ ᱛᱚ ᱱᱚᱛᱮ ᱨᱮ ᱤᱧ ᱮᱠᱥᱟᱨᱥᱟᱭᱤᱡᱽ ᱠᱚᱨᱟᱣᱮᱫ ᱛᱟᱦᱮᱱ ᱥᱮᱛᱟᱜ ᱛᱮ, ᱱᱤᱛᱚᱜ ᱥᱚᱢᱚᱭ ᱧᱟᱢᱮᱫ ᱛᱮ ᱥᱮᱛᱟᱜ ᱵᱮᱨᱮᱫ ᱠᱟᱱ ᱛᱮ ᱥᱮ, ᱛᱚ ᱠᱚᱨᱟᱣᱮᱫ ᱤᱧ ᱛᱟᱦᱮᱸᱫ᱾ ᱟᱨ ᱱᱤᱛᱚᱜ ᱦᱩᱭᱱᱟ, ᱟᱨ ᱱᱤᱛᱚᱜ ᱞᱟᱛᱟᱨ ᱟᱬᱜᱚᱱ, ᱛᱚ ᱞᱟᱛᱟᱨ ᱟᱬᱜᱚ ᱢᱟᱲᱟᱝ ᱨᱮ ᱤᱧ ᱠᱤᱪᱷᱩ ᱡᱤᱱᱤᱥ ᱠᱚ ᱤᱧ ᱟᱯᱮ ᱠᱮ ᱫᱮᱠᱷᱟᱣ ᱯᱮ ᱥᱮ᱾ ᱟᱨ ᱪᱮᱫ ᱞᱟᱹᱭᱟᱹᱧ ᱜᱟᱛᱮ ᱠᱚ, ᱦᱟᱹᱥᱩᱧ ᱠᱟᱱᱟ, ᱱᱚᱰᱮ ᱜᱮ ᱥᱟᱨᱟᱫᱤᱱ ᱥᱟᱵ ᱥᱟᱵ ᱟᱹᱧ᱾ ᱟᱨ ᱱᱤᱛᱚᱜ ᱪᱟᱸᱫᱚ ᱵᱟᱝ ᱨᱟᱠᱟᱵ ᱟᱠᱟᱱᱟ, ᱛᱚ ᱥᱤᱨᱤᱯ ᱡᱚᱛᱚᱱᱟᱜ ᱠᱟᱹᱢᱤ ᱛᱚ ᱤᱥᱤᱱ ᱵᱟᱥᱟᱝ ᱪᱟᱵᱟᱭᱮᱱᱟ, ᱥᱚᱵ ᱯᱳᱪᱷᱟ ᱵᱟᱹᱠᱤ ᱢᱮᱱᱟᱜᱼᱟ᱾ ᱟᱨ ᱯᱚᱨᱮᱛᱮ ᱧᱮᱞ ᱵᱚᱱ ᱪᱮᱫ ᱠᱚ ᱪᱤᱠᱟᱹ ᱦᱩᱭᱩᱜᱼᱟ᱾ ᱟᱨ ᱛᱮᱦᱮᱧ ᱫᱚ ᱠᱚᱨᱟᱣ ᱤᱧ ᱢᱤᱫᱴᱤᱡ ᱡᱤᱱᱤᱥ, ᱛᱚ ᱱᱚᱛᱮ ᱨᱮ ᱵᱮᱠ ᱠᱟᱛᱮ ᱫᱮᱠᱷᱟᱣ ᱵᱤᱱᱟ᱾ ᱛᱚ ᱵᱟᱦᱟᱜ ᱠᱟᱱᱟ ᱥᱮ, ᱧᱮᱞ ᱯᱮ ᱪᱮᱫ ᱞᱮᱠᱟ ᱫᱟᱜ, ᱟᱹᱰᱤ ᱱᱤᱛᱚᱜ ᱫᱟᱜ ᱢᱟ ᱰᱮᱞᱤ ᱜᱮ ᱱᱤᱛᱚᱜ ᱧᱩᱨᱮᱜᱼᱟ ᱱᱚᱛᱮ ᱨᱮ, ᱦᱮᱸ ᱥᱮ, ᱰᱮᱞᱤ ᱜᱮ ᱫᱟᱜ ᱧᱩᱨᱮᱜᱼᱟ᱾ ᱟᱨ ᱱᱚᱰᱮ ᱪᱮᱫ ᱞᱟᱹᱭᱟ ᱠᱚ, ᱯᱩᱨᱟᱹ ᱡᱚᱢᱟᱜ ᱠᱟᱱᱟ᱾ ᱛᱚ ᱱᱚᱰᱮ ᱫᱮᱠᱷᱟᱣ ᱯᱮ, ᱠᱚᱭᱚᱜ ᱯᱮ, ᱱᱚᱣᱟ ᱪᱮᱫ ᱞᱟᱹᱭᱟ ᱠᱚ? ᱱᱚᱣᱟ ᱞᱚᱥᱚᱫ, ᱞᱚᱥᱚᱫ ᱪᱮ ᱪᱮᱫ ᱞᱟᱹᱭᱟ ᱠᱚ ᱱᱚᱣᱟ ᱠᱚ? ᱪᱮᱫ ᱱᱚᱛᱮ ᱨᱮ ᱵᱮᱥ ᱴᱷᱤᱠ ᱢᱟᱱᱮ ᱫᱟᱜ ᱵᱟᱝ ᱦᱤᱡᱩᱜ ᱠᱟᱱᱟ, ᱫᱟᱜ ᱛᱮ ᱥᱮ᱾ ᱟᱨ ᱪᱮᱫ ᱞᱮᱠᱟ ᱡᱚᱢᱟ, ᱟᱨ ᱱᱚᱜᱼᱚᱭ ᱵᱟᱦᱟ ᱠᱚ ᱛᱤᱱᱟᱹᱜ ᱪᱮᱦᱨᱟ ᱯᱷᱩᱴᱟᱹᱣ ᱟᱠᱟᱱᱟ, ᱞᱮᱠᱤᱱ ᱫᱟᱜ ᱨᱮ ᱢᱩᱨᱡᱷᱟᱹ ᱪᱟᱵᱟᱜ ᱠᱟᱱᱟ ᱛᱟᱠᱚ᱾ ᱱᱚᱛᱮ ᱯᱷᱤᱨ ᱱᱚᱣᱟ ᱵᱟᱦᱟ ᱧᱮᱞ ᱯᱮ, ᱱᱚᱣᱟ ᱪᱮᱫ ᱵᱟᱦᱟ, ᱡᱚᱵᱟ ᱵᱟᱦᱟ ᱞᱟᱹᱭᱟ ᱠᱚ ᱥᱮ? ᱟᱹᱰᱤ ᱪᱮᱦᱨᱟ ᱵᱟᱦᱟ ᱠᱟᱱᱟ᱾ ᱟᱨ ᱱᱤᱭᱟᱹ ᱫᱷᱟᱣ ᱫᱚ ᱩᱱᱟᱹᱜ ᱵᱮᱥ ᱴᱷᱤᱠ ᱵᱟᱝ ᱵᱟᱦᱟ ᱞᱮᱱᱟ, ᱱᱚᱜᱼᱚᱭ ᱟᱹᱰᱤ ᱠᱚᱢ ᱠᱚᱢ ᱜᱮ ᱵᱟᱦᱟ ᱟᱠᱟᱱᱟ ᱱᱚᱛᱮ ᱠᱚ, ᱟᱹᱰᱤ ᱠᱚᱢ ᱠᱚᱢ ᱜᱮ ᱵᱟᱦᱟ ᱟᱠᱟᱱᱟ᱾ ᱟᱨ ᱱᱚᱜᱼᱚᱭ ᱨᱮᱰ ᱵᱟᱞᱟ ᱥᱟᱨᱥᱚ ᱦᱚᱸ ᱱᱚᱰᱮ ᱢᱮᱱᱟᱜ ᱜᱮᱭᱟ᱾ ᱟᱨ ᱱᱚᱜᱼᱚᱭ ᱱᱚᱣᱟ ᱵᱟᱝ ᱯᱷᱩᱴᱟᱹᱜᱼᱟ ᱱᱚᱣᱟ ᱫᱚ᱾ ᱟᱨ ᱱᱚᱜᱼᱚᱭ ᱥᱤᱢ ᱫᱚ ᱪᱮᱫ ᱱᱚᱰᱮ ᱦᱚᱸ ᱵᱟᱦᱟ ᱟᱠᱟᱱᱟ, ᱥᱚᱨᱤ, ᱫᱟᱨᱮ ᱟᱠᱟᱱᱟ ᱱᱚᱰᱮ ᱦᱚᱸ, ᱵᱟᱦᱟ ᱫᱚ ᱟᱹᱣᱨᱤ ᱵᱟᱦᱟᱜᱼᱟ᱾ ᱟᱨ ᱱᱚᱜᱼᱚᱭ ᱱᱚᱣᱟ ᱟᱹᱰᱤ ᱪᱮᱦᱨᱟ ᱵᱟᱭᱜᱟᱱᱤ ᱠᱟᱞᱟᱨ ᱵᱟᱦᱟᱜᱼᱟ᱾ ᱟᱨ ᱱᱚᱜᱼᱚᱭ ᱛᱟᱨᱮ, ᱱᱚᱛᱮ ᱨᱮ ᱥᱴᱨᱚᱵᱮᱨᱤ ᱦᱚᱸ ᱢᱮᱱᱟᱜ ᱜᱮᱭᱟ, ᱞᱮᱠᱤᱱ ᱱᱚᱣᱟ ᱵᱟᱹᱧ ᱤᱭᱟᱹ ᱫᱟᱲᱮᱭᱟᱜ ᱠᱟᱱᱟ᱾ ᱱᱚᱜᱼᱚᱭ ᱱᱚᱣᱟ, ᱟᱨ ᱱᱚᱣᱟ ᱦᱚᱸ ᱵᱟᱦᱟᱜ ᱜᱮᱭᱟ ᱥᱮ᱾ ᱟᱨ ᱱᱚᱛᱮ ᱱᱚᱜᱼᱚᱭ ᱜᱳᱞᱟᱯ ᱠᱚ ᱛᱤᱱᱟᱹᱜ ᱪᱮᱦᱨᱟ ᱵᱟᱦᱟ ᱟᱠᱟᱱᱟ᱾ ᱟᱨ ᱱᱤᱛᱚᱜ ᱫᱚ ᱩᱱᱟᱹᱜ ᱵᱮᱥ ᱴᱷᱤᱠ ᱵᱟᱭ ᱵᱟᱦᱟ ᱟᱠᱟᱱᱟ, ᱛᱚ ᱵᱟᱹᱧ ᱨᱚᱦᱚᱲᱮᱜᱼᱟ᱾ ᱟᱨ ᱱᱚᱣᱟ ᱥᱮᱱᱚᱜ ᱛᱮ, ᱟᱨ ᱱᱚᱣᱟ ᱨᱮᱱᱟᱜ ᱮᱠᱴᱩ ᱚᱱᱟ ᱜᱳᱞᱟᱯ ᱪᱟ ᱛᱮᱭᱟᱨ ᱦᱩᱭᱩᱜ ᱜᱮᱭᱟ ᱦᱮᱸ ᱥᱮ, ᱛᱚ ᱱᱤᱛᱚᱜ ᱵᱟᱹᱧ ᱨᱚᱦᱚᱲᱮᱜᱼᱟ᱾ ᱵᱟᱦᱟ ᱫᱚ ᱵᱟᱦᱟ ᱟᱠᱟᱱᱟ ᱠᱟᱹᱴᱤᱡ ᱰᱷᱮᱨ ᱫᱚ, ᱛᱤᱱ ᱴᱩ ᱵᱟᱦᱟ ᱟᱠᱟᱱᱟ ᱚᱱᱟ ᱠᱚᱨᱮ, ᱱᱚᱛᱮ ᱠᱚ ᱱᱚᱜᱼᱚᱭ ᱛᱚ ᱛᱤᱱ ᱴᱩ ᱵᱟᱦᱟ ᱟᱠᱟᱱ ᱜᱮᱭᱟ ᱵᱟᱦᱟ ᱫᱚ, ᱞᱮᱠᱤᱱ ᱵᱟᱹᱧ ᱤᱭᱟᱹ, ᱱᱤᱛᱚᱜ ᱵᱟᱝ ᱨᱚᱦᱚᱲᱟ ᱨᱚᱦᱚᱲ ᱦᱚᱸ, ᱪᱮᱫ ᱜᱩᱢᱟᱹ ᱜᱤᱰᱤᱭᱟ ᱵᱮᱠᱟᱨ ᱚᱱᱟ ᱞᱟᱹᱜᱤᱫ᱾ ᱟᱨ ᱱᱚᱛᱮ ᱱᱚᱜᱼᱚᱭ ᱥᱤᱢ ᱫᱚ ᱪᱮᱫ ᱱᱚᱣᱟ ᱯᱟᱥᱴᱟ ᱨᱮᱱᱟᱜ ᱫᱚ ᱨᱮᱰ ᱢᱮᱱᱟᱜᱼᱟ ᱦᱮᱸ ᱥᱮ, ᱟᱨ ᱦᱟᱱᱟ ᱯᱟᱥᱴᱟ ᱨᱮᱱᱟᱜ ᱫᱚ ᱦᱟᱱᱮ ᱤᱭᱟᱹ ᱜᱮᱭᱟ᱾ ᱟᱨ ᱱᱚᱛᱮ ᱱᱚᱜᱼᱚᱭ ᱛᱟᱹᱨᱤ ᱱᱚᱜᱼᱚ ᱱᱟ ᱜᱳᱞᱟᱯ, ᱵᱟᱹᱧ ᱥᱟᱵᱮᱱ ᱟᱫᱟ᱾ ᱛᱚᱵ ᱚᱨᱮᱧᱡᱽ ᱠᱟᱞᱟᱨ ᱟᱹᱰᱤ ᱪᱮᱦᱨᱟ ᱧᱮᱞᱚᱜᱼᱟ᱾ ᱱᱤᱭᱟᱹ ᱫᱷᱟᱣ ᱠᱟᱹᱴᱤᱡ ᱞᱟᱭᱤᱴ ᱚᱨᱮᱧᱡᱽ ᱤᱭᱟᱹᱭᱮᱱᱟ, ᱟᱨ ᱢᱟᱲᱟᱝ ᱫᱷᱟᱣ ᱤᱭᱟᱹ ᱞᱮᱱᱠᱷᱟᱱ ᱫᱚ ᱯᱩᱨᱟᱹ ᱚᱨᱮᱧᱡᱽ ᱜᱮ ᱤᱭᱟᱹ ᱞᱮᱱᱟ ᱛᱟᱦᱮᱸᱫ᱾ ᱛᱤᱱᱟᱹᱜ ᱪᱮᱦᱨᱟ ᱧᱮᱞᱚᱜ ᱠᱟᱱᱟ ᱱᱚᱣᱟ ᱯᱟᱥᱴᱟ ᱯᱤᱝᱠ ᱠᱟᱱᱟ ᱫᱟᱨᱮ ᱢᱟ᱾ ᱟᱨ ᱱᱚᱛᱮ ᱨᱮᱢᱟ ᱠᱤᱪᱷᱩ ᱠᱤᱪᱷᱩ ᱪᱟᱢᱮᱞᱤ ᱠᱚ ᱢᱮᱱᱟᱜᱼᱟ, ᱟᱫᱚ ᱱᱤᱛᱚᱜ ᱤᱭᱟᱹᱛᱮ ᱥᱤᱛᱩᱝ ᱛᱮ ᱯᱩᱨᱟᱹ ᱢᱩᱨᱡᱷᱟᱴᱟᱣ ᱪᱟᱵᱟᱭᱮᱱᱟ᱾ ᱟᱨ ᱱᱚᱜᱼᱚ ᱱᱟ ᱪᱮᱫ ᱫᱟᱨᱮ ᱞᱟᱹᱭᱟᱠᱚ ᱟᱹᱰᱤ ᱪᱮᱦᱨᱟ ᱫᱟᱜ ᱤᱭᱟᱹᱜᱼᱟ, ᱦᱮᱸ ᱥᱮ? ᱪᱮᱫ ᱠᱚ ᱢᱮᱱᱟ, ᱫᱟᱨᱮ ᱜᱮ ᱫᱟᱨᱮᱜᱼᱟ ᱟᱨ ᱵᱟᱦᱟ ᱫᱚ ᱵᱟᱝ ᱵᱟᱦᱟ, ᱯᱟᱞᱮ ᱤᱧ ᱫᱚ ᱵᱟᱹᱧ ᱵᱟᱲᱟᱭᱟ ᱚᱱᱟ ᱫᱚ᱾ ᱞᱮᱠᱤᱱ ᱱᱚᱰᱮ ᱫᱚ ᱡᱟᱭᱜᱟ ᱵᱟᱝ ᱛᱮ ᱚᱛ ᱨᱮ ᱠᱷᱟᱱ ᱫᱚ ᱟᱹᱰᱤ ᱪᱮᱦᱨᱟ ᱱᱚᱣᱟ ᱧᱮᱞᱚᱜᱼᱟ, ᱜᱟᱨᱰᱮᱱ ᱠᱚᱨᱮ ᱛᱤᱱᱟᱹᱜ ᱪᱮᱦᱨᱟ ᱧᱮᱞᱚᱜᱼᱟ᱾ ᱛᱚ ᱱᱚᱜᱼᱚ ᱱᱚᱝᱠᱟ ᱠᱤᱪᱷᱩ ᱠᱤᱪᱷᱩ ᱫᱟᱨᱮ ᱠᱚ ᱢᱮᱱᱟᱜᱼᱟ᱾ ᱱᱤᱛᱚᱜ ᱫᱟᱜᱮᱫ ᱛᱟᱦᱮᱸᱫ, ᱟᱨ ᱱᱚᱣᱟ ᱠᱚᱨᱮ ᱟᱭᱳ ᱜᱮ ᱛᱟᱞᱮ ᱫᱟᱜ ᱫᱩᱞᱟᱭ, ᱟᱨ ᱤᱧ ᱫᱚ ᱥᱤᱨᱯ ᱮᱠᱵᱟᱨ ᱜᱮ ᱫᱩᱞᱟᱹᱧ, ᱟᱭᱳ ᱮᱠᱵᱟᱨ ᱫᱩᱞᱟᱭ, ᱡᱚᱠᱷᱚᱱ ᱟᱹᱭᱩᱵ ᱫᱩᱞ ᱠᱟᱜ ᱟᱹᱧ᱾ ᱨᱚᱦᱚᱲᱚᱜ ᱠᱟᱱᱟ, ᱫᱚᱯᱟᱨ ᱚᱠᱟ ᱡᱚᱠᱷᱚᱡ ᱨᱚᱦᱚᱲᱚᱜ ᱠᱟᱱᱟ ᱤᱧ ᱫᱩᱞᱟᱹᱧ᱾ ᱟᱹᱰᱤ ᱥᱚᱠᱛᱚ ᱫᱟᱜ ᱡᱚᱢᱟ ᱱᱚᱰᱮ, ᱪᱮᱫ ᱞᱟᱛᱟᱨ ᱠᱷᱚᱡᱟᱜ ᱫᱟᱜ ᱨᱟᱠᱟᱵ᱾ ᱪᱤᱠᱟᱹᱢ, ᱱᱤᱪᱮ ᱨᱮᱢᱟ ᱡᱟᱭᱜᱟ ᱵᱟᱹᱱᱩᱜ ᱟᱱᱟ, ᱚᱱᱟ ᱞᱟᱹᱜᱤᱫ ᱪᱮᱛᱟᱱ ᱨᱮᱜᱮ ᱨᱚᱦᱚᱭ ᱦᱩᱭ ᱟᱠᱟᱱᱟ ᱠᱚ᱾ ᱟᱨ ᱦᱟᱱᱛᱮ ᱨᱮ ᱤᱭᱟᱹ ᱵᱟᱨ ᱢᱮᱱᱟᱜᱼᱟ᱾ ᱟᱨ ᱱᱩᱠᱩ ᱫᱚ ᱵᱟᱦᱟ ᱞᱮᱱ ᱜᱮᱭᱟ ᱠᱚ, ᱞᱮᱠᱤᱱ ᱫᱟᱜ ᱛᱮ ᱱᱩᱠᱩ ᱫᱚ ᱢᱩᱨᱡᱷᱟᱹ ᱪᱟᱵᱟᱭᱮᱱᱟ᱾ ᱟᱨ ᱱᱚᱜᱼᱚᱭ ᱱᱚᱣᱟ ᱴᱷᱮᱱ ᱱᱮᱯᱟᱞᱤ ᱯᱩᱨᱤ ᱨᱚᱦᱚᱭ ᱞᱮᱫ ᱟᱹᱧ ᱛᱟᱦᱮᱸᱫ, ᱠᱤᱱᱛᱩ ᱱᱚᱣᱟ ᱢᱟ ᱤᱭᱟᱹ ᱪᱟᱵᱟᱜ ᱠᱟᱱᱟ᱾ ᱚᱱᱟ ᱯᱟᱥᱴᱟ ᱯᱟᱯᱤᱛᱟ ᱫᱚ, ᱱᱚᱣᱟ ᱫᱚ ᱟᱞᱮᱭᱟᱜ ᱫᱚ ᱵᱟᱝ ᱠᱟᱱᱟ, ᱦᱚᱲᱟᱜ ᱠᱟᱱᱟ᱾ ᱚᱱᱟ ᱵᱟᱹᱥᱭᱟᱹᱢ ᱵᱟᱦᱟ ᱨᱮᱱᱟᱜ ᱫᱚ ᱢᱩᱨᱡᱷᱟᱹ ᱪᱟᱵᱟ, ᱫᱟᱜ ᱛᱮ ᱱᱚᱰᱮ ᱫᱟᱜ ᱞᱮᱠᱷᱟᱱ ᱫᱚ ᱯᱩᱨᱟᱹ ᱤᱭᱟᱹᱜ ᱠᱟᱱᱟ᱾ ᱚᱸᱰᱮ ᱪᱚᱴ ᱰᱩᱜᱤ ᱨᱮ ᱴᱤᱜ ᱴᱚᱲᱟᱜ ᱢᱮᱱᱟᱜ ᱩᱱᱤ᱾ ᱨᱟᱜ ᱟᱭ᱾ ᱟᱨ ᱩᱱᱠᱩ ᱪᱮᱬᱮ ᱠᱚ, ᱦᱟᱱᱮ ᱦᱟᱱᱮ ᱢᱤᱫᱴᱮᱡ ᱟᱨ ᱩᱰᱟᱹᱜ ᱠᱟᱱᱟᱭ᱾ ᱦᱟᱱᱮ ᱟᱨ ᱢᱤᱫᱴᱮᱡ ᱦᱮᱡ ᱮᱱᱟᱭ᱾ ᱟᱨ ᱦᱟᱱᱮ ᱫᱩᱲᱩᱵ ᱠᱟᱱᱟᱭ, ᱦᱚᱯᱚᱱ ᱜᱮᱭᱟ ᱠᱤᱱ ᱯᱟᱞᱮ ᱚᱱᱟ ᱞᱟᱹᱜᱤᱫ᱾ ᱚᱱᱛᱮ ᱨᱮ ᱠᱚᱭᱚᱜ ᱵᱟᱲᱟᱭ ᱠᱟᱱᱟ ᱦᱟᱱᱛᱮ ᱱᱟᱛᱮ᱾ ᱟᱨ ᱜᱟᱛᱮ ᱠᱚ, ᱤᱧ ᱱᱤᱛᱚᱜ ᱞᱟᱛᱟᱨᱤᱧ ᱟᱬᱜᱚᱭᱮᱱᱟ ᱥᱮ, ᱟᱨ ᱛᱮᱦᱮᱧᱟᱜ ᱢᱮᱱᱩ ᱫᱮᱠᱷᱟᱣ ᱯᱮ ᱪᱮᱫ ᱠᱟᱱᱟ᱾ ᱫᱟᱹᱞ ᱟᱨ ᱱᱚᱜᱼᱚᱭ ᱵᱮᱸᱜᱟᱲ ᱟᱨ ᱵᱷᱮᱰᱣᱟ ᱟᱨ ᱱᱚᱛᱮ ᱨᱮ ᱢᱮᱱᱟᱜᱼᱟ ᱞᱟᱹᱣᱠᱤ ᱟᱨ ᱟᱹᱞᱩ᱾ ᱟᱨ ᱱᱚᱣᱟ ᱦᱩᱭᱱᱟ ᱦᱚᱞᱟᱱᱟᱜ ᱠᱟᱭᱨᱟ, ᱭᱟᱱᱤ ᱠᱤ ᱠᱟᱭᱨᱟ ᱩᱛᱩ ᱱᱚᱣᱟ ᱫᱚ ᱦᱩᱭᱱᱟ ᱥᱮ᱾ ᱟᱨ ᱨᱩᱴᱤ ᱠᱚ ᱠᱚᱢᱯᱞᱤᱴ ᱦᱩᱭᱱᱟ, ᱟᱨ ᱯᱞᱟᱥ ᱪᱮᱫ ᱞᱟᱹᱜᱤᱫ ᱱᱚᱰᱮ ᱪᱟᱣᱞᱮ ᱞᱚᱦᱚᱫ ᱟᱠᱟᱱ ᱥᱮ ᱱᱚᱣᱟ ᱱᱤᱛᱚᱜ ᱫᱟᱠᱟ ᱪᱚᱸᱫᱟᱭ ᱞᱟᱹᱜᱤᱫ ᱤᱧ, ᱚᱱᱟ ᱞᱟᱹᱜᱤᱫ ᱠᱤᱪᱮᱱ ᱦᱮᱡ ᱟᱠᱟᱱᱟᱹᱧ᱾ ᱟᱨ ᱱᱤᱛᱚᱜ ᱴᱤᱯᱷᱤᱱ ᱠᱚ ᱱᱚᱣᱟ ᱠᱚ ᱨᱮᱰᱤ ᱦᱩᱭᱩᱜᱼᱟ, ᱴᱤᱯᱷᱤᱱ ᱠᱚ ᱨᱮᱰᱤ ᱦᱮᱸ ᱥᱮ᱾ ᱟᱨ ᱱᱚᱣᱟ ᱦᱩᱭᱱᱟ ᱪᱟᱭ᱾ ᱟᱨ ᱪᱟ ᱛᱟᱞᱮ ᱱᱤᱛᱚᱜ ᱪᱮᱫ ᱞᱟᱹᱭ ᱚᱱᱟ, ᱪᱟ ᱛᱟᱞᱮ ᱮᱠᱪᱩᱭᱮᱞᱤ ᱵᱟᱹᱵᱩ ᱚᱱᱟ ᱩᱛᱩ ᱥᱟᱞᱟᱜ ᱯᱤᱴᱷᱟᱹ ᱵᱟᱝ ᱡᱚᱢᱮᱫ ᱦᱮᱸ ᱥᱮ, ᱛᱚ ᱚᱱᱟ ᱞᱟᱹᱜᱤᱫ ᱪᱟᱭ ᱥᱟᱞᱟᱜ ᱨᱩᱴᱤ ᱡᱚᱢᱮᱫ ᱦᱮᱸ ᱥᱮ᱾ ᱛᱚ ᱢᱮᱱᱟ ᱡᱚᱞᱫᱤ ᱩᱛᱩ ᱢᱮ᱾ ᱟᱨ ᱱᱚᱛᱮ ᱯᱳᱪᱷᱟ ᱱᱤᱛᱚᱜ ᱫᱟᱠᱟ ᱪᱚᱸᱫᱟ ᱠᱟᱜ ᱞᱟᱹᱜᱤᱫ ᱱᱚᱜᱼᱚᱭ ᱰᱮᱠᱪᱤ ᱠᱚ ᱤᱭᱟᱹ ᱠᱟᱜ ᱟᱹᱧ, ᱪᱟᱣᱞᱮ ᱱᱚᱛᱮ ᱨᱮ ᱞᱚᱦᱚᱫ ᱠᱟᱜ ᱟᱹᱧ ᱥᱮ ᱱᱚᱜᱼᱚᱭ ᱠᱟᱹᱴᱤᱡ᱾ ᱟᱨ ᱥᱟᱶᱛᱮ ᱯᱳᱪᱷᱟ ᱯᱳᱪᱷᱟ ᱤᱧ ᱡᱚᱛᱚ ᱚᱱᱟ ᱨᱩᱢ ᱨᱮ, ᱟᱞᱮ ᱚᱲᱟᱜ ᱱᱚᱝᱠᱟᱱᱟ, ᱢᱤᱫᱴᱤᱡ ᱨᱩᱢ ᱨᱮ ᱵᱚᱞᱚ ᱠᱚᱜ ᱟᱢ, ᱡᱚᱛᱚ ᱨᱩᱢ ᱧᱮᱞᱚᱜᱼᱟ ᱥᱮ᱾ ᱛᱚ ᱚᱱᱟ ᱞᱟᱹᱜᱤᱫ ᱯᱳᱪᱷᱟ ᱥᱟᱶᱛᱮ ᱯᱳᱪᱷᱟᱭ ᱤᱧ ᱥᱮ ᱱᱚᱛᱮ ᱨᱮ᱾ ᱟᱨ ᱱᱤᱛᱚᱜ ᱦᱩᱭᱮᱱᱟ, ᱱᱤᱛᱚᱜ ᱱᱚᱣᱟ ᱪᱮᱫ ᱞᱟᱹᱭ ᱠᱚ, ᱫᱟᱠᱟ ᱪᱚᱸᱫᱟ ᱠᱟᱜ ᱞᱟᱹᱜᱤᱫ ᱦᱮᱸ ᱥᱮ᱾ ᱟᱨ ᱱᱚᱣᱟ ᱪᱟᱭ ᱞᱚᱞᱚ ᱠᱟᱱᱟ᱾ ᱵᱮᱨᱮᱥᱚᱜ ᱠᱟᱱᱟ, ᱵᱮᱨᱮᱥᱚᱜ ᱠᱟᱱᱟ, ᱩᱥᱠᱮ ᱵᱟᱫ ᱟᱨ ᱢᱚᱴᱟᱢᱩᱴᱤ ᱱᱤᱛᱚᱜ ᱡᱚᱛᱚᱱᱟᱜ ᱠᱟᱹᱢᱤ ᱠᱚᱫᱚ, ᱛᱚ ᱢᱚᱴᱟᱢᱩᱴᱤ ᱡᱚᱛᱚᱱᱟᱜ ᱠᱟᱹᱢᱤ ᱠᱚᱫᱚ ᱪᱟᱵᱟ ᱟᱠᱟᱱᱟ᱾ ᱯᱳᱪᱷᱟ ᱟᱨ ᱵᱟᱥ ᱦᱩᱭᱱᱟ ᱟᱨ ᱫᱟᱠᱟ ᱪᱚᱸᱫᱟ ᱦᱩᱭᱱᱟ᱾ ᱫᱟᱠᱟ ᱪᱚᱸᱫᱟ ᱠᱟᱛᱮ ᱫᱟᱠᱟ ᱪᱚᱸᱫᱟ ᱪᱚᱸᱫᱟ ᱛᱮᱜᱮ ᱵᱮᱨᱮᱥ ᱫᱟᱠᱟ ᱤᱥᱤᱱᱚᱜᱼᱟ, ᱤᱧ ᱵᱮᱨᱮᱥ ᱠᱚᱢᱯᱞᱤᱴᱚᱜᱼᱟ ᱥᱮ᱾ ᱪᱤᱠᱟᱹᱛᱮ 1 ᱜᱷᱚᱱᱴᱟ ᱞᱟᱜᱟᱜ ᱠᱟᱱᱟ᱾ ᱟᱨ ᱱᱤᱭᱟᱹ ᱫᱚ ᱱᱚᱜᱼᱚ ᱱᱟ ᱪᱟᱣᱞᱮ ᱪᱮᱫ ᱞᱮᱠᱟᱱᱟᱜ ᱟᱹᱜᱩ ᱠᱟᱛᱮ ᱱᱚᱣᱟ ᱫᱚᱢᱮ ᱥᱮ ᱱᱚᱜᱼᱚᱭ ᱡᱚᱢ ᱪᱟᱵᱟ ᱠᱮᱫ ᱠᱚᱣᱟ᱾ ᱟᱹᱰᱤ ᱠᱚᱥᱴᱚ ᱢᱩᱥᱠᱤᱞ ᱛᱮ ᱤᱥᱤᱱᱚᱜ ᱠᱟᱱᱟ, ᱞᱮᱠᱤᱱ ᱤᱥᱤᱱ ᱫᱚ ᱴᱷᱤᱠ ᱜᱮ ᱤᱥᱤᱱᱚᱜ ᱠᱟᱱᱟ, 1 ᱜᱷᱚᱱᱴᱟ ᱜᱮ ᱞᱟᱜᱟᱜ ᱠᱟᱱᱟ᱾ ᱪᱮᱫ ᱦᱩᱭᱩᱜ ᱠᱟᱱᱟ? ᱞᱮᱵᱮᱫ ᱠᱟᱱᱟ᱾ ᱱᱩᱱᱟᱹᱜ ᱠᱟᱹᱢᱤ ᱛᱟᱦᱮᱱᱟ ᱥᱮ ᱵᱩᱨᱩ ᱵᱩᱥᱩ ᱜᱮ ᱵᱟᱡᱟᱣ ᱛᱚ ᱴᱮᱠᱱᱳᱞᱚᱡᱤ ᱜᱟᱱᱚᱜᱼᱟ᱾ ᱴᱷᱤᱠ ᱠᱟᱱᱟ᱾ ᱟᱨ ᱱᱤᱛᱚᱜ ᱩᱥᱠᱮ ᱵᱟᱫ ᱫᱟᱜ ᱦᱚᱸ ᱜᱚᱨᱚᱢᱟ᱾ ᱫᱟᱜ ᱵᱟᱹᱧ ᱜᱚᱨᱚᱢ ᱟᱠᱟᱫ ᱛᱟᱦᱮᱱ ᱫᱚ ᱥᱮᱛᱟᱜ ᱵᱮᱲᱟ᱾ ᱚᱱᱟᱛᱮ ᱢᱮᱫ ᱠᱚ ᱯᱩᱨᱟᱹ ᱪᱮᱫ ᱞᱮᱠᱟ ᱧᱮᱞᱚᱜ ᱠᱟᱱᱟ, ᱫᱩᱨᱩ ᱫᱩᱨᱩ ᱜᱮ ᱧᱮᱞᱚᱜ ᱠᱟᱱᱟ ᱢᱮᱫ ᱠᱚ ᱛᱮᱦᱮᱧ ᱫᱚ᱾ ᱟᱨ ᱱᱤᱛᱚᱜ ᱡᱚᱞᱫᱤ ᱵᱮᱨᱮᱫ ᱠᱟᱱᱟ ᱥᱮ ᱚᱱᱟ ᱞᱟᱜᱟᱱ ᱱᱚᱛᱮ ᱫᱩᱨᱩ ᱫᱩᱨᱩ ᱜᱮ ᱧᱮᱞᱚᱜ ᱠᱟᱱᱟ᱾ ᱞᱚᱞᱚᱭᱮᱱᱟ᱾ ᱰᱷᱟᱠᱚᱱ ᱠᱟᱜ ᱠᱷᱟᱱ ᱡᱚᱞᱫᱤ, ᱟᱨ ᱱᱚᱣᱟ ᱥᱟᱵᱥᱮᱱ ᱥᱮ ᱡᱚᱞᱫᱤ ᱵᱟᱝ ᱤᱥᱤᱱᱚᱜᱼᱟ ᱪᱟ᱾ ᱥᱴᱤᱞ ᱵᱟᱞᱟ ᱥᱟᱵᱥᱮᱱ ᱨᱮ ᱡᱚᱞᱫᱤ ᱤᱥᱤᱱᱚᱜᱼᱟ᱾ ᱛᱚ ᱢᱮᱫ ᱠᱚ ᱯᱩᱨᱟᱹ ᱵᱚᱞᱚ ᱵᱚᱞᱚ ᱜᱮ ᱵᱩᱡᱷᱟᱹᱜ ᱠᱟᱱᱟ᱾ ᱡᱚᱞᱫᱤ ᱵᱮᱨᱮᱫ ᱯᱮ ᱯᱟᱞᱮ ᱱᱚᱣᱟ ᱞᱟᱹᱜᱤᱫ᱾ ᱟᱨ ᱢᱟᱲᱟᱝ ᱦᱚᱯᱚᱱ ᱥᱚᱢᱚᱭ ᱨᱮ ᱛᱟᱦᱮᱸ ᱞᱮᱱ ᱡᱚᱠᱷᱚᱱ ᱛᱟᱦᱮᱸ ᱡᱚᱞᱫᱤ ᱵᱮᱨᱮᱫ ᱤᱧ, ᱦᱮᱸ ᱥᱮ, ᱤᱥᱤᱱ ᱡᱚᱠᱷᱚᱱ ᱡᱚᱞᱫᱤ ᱤᱥᱤᱱ ᱤᱧ᱾ ᱟᱨ ᱱᱤᱛᱚᱜ ᱡᱚᱵ ᱥᱮ ᱵᱟᱹᱵᱩ ᱥᱮᱬᱟᱭᱮᱱᱟ ᱟᱨ ᱛᱚ ᱚᱯᱷᱤᱥ ᱪᱟᱞᱟᱜ ᱠᱟᱱᱟ ᱠᱚ, ᱡᱚᱞᱫᱤ ᱠᱚ ᱨᱟᱠᱟᱵ᱾ ᱟᱨ ᱢᱤᱫᱴᱮᱡ ᱵᱟᱹᱵᱩ ᱠᱚᱲᱟ ᱛᱟᱞᱮ ᱠᱟᱹᱢᱤ ᱪᱟᱞᱟᱜ ᱠᱟᱱᱟ, ᱩᱱᱤ 5ᱴᱟ ᱨᱮ ᱵᱚᱞᱚᱱᱟ, ᱡᱚᱞᱫᱤ ᱵᱮᱨᱮᱫ ᱦᱩᱭᱩᱜ ᱠᱟᱱᱟ᱾ ᱟᱨ ᱦᱩᱭᱱᱟ, ᱟᱨ ᱱᱤᱛᱚᱜ ᱛᱚᱵᱮ ᱫᱟᱜ ᱪᱚᱸᱫᱟ ᱠᱟᱱᱟ, ᱴᱷᱤᱠ ᱜᱮᱭᱟ ᱛᱚᱵᱮ᱾ ᱢᱮᱫ ᱛᱤᱧ ᱯᱩᱨᱟᱹ ᱟᱨᱟᱜ ᱜᱮ ᱧᱮᱞᱚᱜ ᱠᱟᱱᱟ, ᱚᱱᱟ ᱮᱠᱪᱩᱭᱮᱞᱤ ᱟᱨᱟᱜ ᱜᱮ᱾ ᱛᱚ ᱡᱟᱹᱯᱤᱫ ᱥᱟᱱᱟᱧ ᱠᱟᱱᱟ ᱱᱤᱛᱚᱜ ᱟᱹᱰᱤ ᱠᱷᱟᱛᱨᱟ᱾ ᱛᱚ ᱩᱢ ᱵᱟᱲᱟ ᱠᱚ ᱦᱩᱭᱱᱟ ᱟᱨ ᱱᱤᱛᱚᱜ ᱫᱚ ᱫᱟᱠᱟ ᱡᱚᱢ ᱴᱟᱭᱤᱢ ᱦᱩᱭᱱᱟ᱾ ᱚᱱᱟᱛᱮ 6:30᱾ ᱱᱤᱭᱟᱹ ᱫᱚ ᱦᱩᱭᱩᱜ ᱠᱟᱱᱟ ᱟᱨ ᱟᱞᱮ ᱵᱟᱭᱨᱮ ᱴᱚᱞᱟ ᱜᱚᱴᱟ ᱚᱲᱟᱜ ᱟᱨᱚ ᱫᱟᱜ ᱦᱤᱡᱩᱜ ᱠᱟᱱᱟ᱾ ᱦᱮᱸ? ᱟᱨᱚ ᱫᱟᱜ ᱦᱤᱡᱩᱜ ᱠᱟᱱᱟ, ᱱᱚᱛᱮ ᱫᱟᱜ ᱦᱤᱡᱩᱜ ᱠᱟᱱᱟ᱾ ᱠᱟᱹᱴᱤᱡ ᱟᱞᱮ ᱯᱩᱨᱟᱹ ᱫᱟᱠᱟ ᱡᱚᱢ᱾ ᱪᱮᱫᱟᱜ ᱱᱤᱛᱚᱜ ᱫᱟᱜ ᱦᱤᱡᱩᱜ ᱠᱟᱱᱟ, ᱦᱮᱡ ᱮᱱᱟᱢ ᱥᱮ? ᱦᱮᱸ? ᱫᱟᱜ ᱦᱤᱡᱩᱜ ᱠᱟᱱᱟ, ᱫᱟᱜ ᱧᱩᱨ ᱠᱮᱫᱟ᱾ ᱟᱫᱚ ᱞᱩᱜᱽᱲᱤ ᱛᱟᱥᱮ ᱟᱠᱟᱧ ᱟᱨ ᱞᱚᱦᱚᱫ ᱪᱟᱵᱟᱭᱮᱱᱟ ᱯᱟᱞᱮ᱾ ᱱᱤᱛᱚᱜ ᱜᱮ ᱛᱟᱥᱮ ᱞᱟᱹᱜᱤᱫ ᱩᱢ ᱥᱟᱯᱷᱟ ᱠᱟᱛᱮ᱾ ᱟᱨ ᱦᱟᱱᱮ ᱪᱮᱫ ᱞᱮᱠᱟ ᱫᱟᱜ ᱧᱩᱨ ᱠᱟᱱᱟ᱾ ᱫᱟᱜ ᱯᱩᱨᱟᱹ ᱧᱩᱨᱩᱜᱼᱟ᱾ ᱠᱷᱟᱡ ᱴᱷᱤᱠ ᱱᱟᱦᱟᱞ ᱞᱮᱠᱟ ᱛᱟᱦᱮᱸ ᱞᱚᱦᱚᱫ ᱮᱱᱟ᱾ ᱛᱟᱦᱮᱸ ᱦᱚᱪᱚ ᱢᱟ, ᱯᱚᱨᱮ ᱛᱮ ᱦᱚᱲ ᱱᱤᱛᱚᱜ ᱵᱟᱹᱧ ᱦᱚᱨᱟ᱾ ᱱᱤᱛᱚᱜ ᱵᱟᱹᱧ ᱦᱚᱨᱟ᱾ ᱪᱚᱞᱚ, ᱤᱧ ᱱᱤᱛᱚᱜ ᱤᱧ ᱠᱷᱟᱱ ᱟᱭᱳ ᱜᱮ᱾ ᱪᱚᱞᱚ, ᱟᱬᱜᱚ ᱢᱮ᱾ ᱡᱚᱞᱫᱤ ᱟᱬᱜᱚ ᱢᱮ᱾ ᱪᱚᱞᱚ, ᱩᱛᱨᱚ᱾ ᱪᱚᱞᱚ᱾ ᱪᱚᱞᱚ, ᱩᱯᱚᱨ ᱡᱟओ᱾ ᱪᱚᱞᱚ, ᱟᱬᱜᱚᱱ ᱢᱮ᱾ ᱪᱚᱞᱚ, ᱟᱬᱜᱚᱱᱟ᱾ ᱵᱟᱭ ᱟᱬᱜᱚᱱ ᱠᱟᱱᱟ᱾ ᱪᱚᱞᱚ᱾ ᱤᱧ ᱟᱬᱜᱚᱱ ᱠᱷᱟᱱ ᱦᱚᱨᱚᱵᱚᱨᱚ ᱟᱬᱜᱚᱱ ᱢᱮ᱾ ᱡᱚᱞᱫᱤ ᱟᱬᱜᱚᱱ ᱢᱮ, ᱪᱚᱞᱚ᱾ ᱨᱟᱠᱟᱵ ᱢᱮ ᱫᱩ᱾ ᱠᱟᱴᱟ ᱢᱟ ᱡᱟᱜᱟ ᱨᱟᱠᱟᱵ ᱢᱮ ᱫᱩ᱾ ᱫᱩ ᱨᱟᱠᱟᱵ ᱢᱮ᱾ ᱵᱟᱭ ᱨᱟᱠᱟᱵ ᱠᱟᱱᱟ᱾ ᱫᱩ ᱛᱚᱵᱮ ᱛᱟᱦᱮᱱ ᱢᱮ᱾ ᱛᱤᱧ ᱠᱟᱜ ᱠᱟᱱᱟ ᱦᱳᱭ᱾ ᱫᱟᱜ ᱧᱩᱨ ᱟᱹᱰᱤ ᱥᱚᱠᱛᱚ᱾ ᱟᱨ ᱡᱳᱨᱮ ᱡᱳᱨᱮ ᱫᱟᱜ ᱧᱩᱨ ᱟᱹᱰᱤ᱾ ᱪᱮᱫ ᱞᱮᱠᱟ ᱫᱟᱜ ᱧᱩᱨ ᱠᱮᱜᱼᱟ, ᱛᱮᱦᱮᱧ ᱦᱚᱸ ᱫᱟᱜ ᱦᱮᱡ ᱮᱱ ᱜᱮᱭᱟ, ᱛᱟᱨᱟᱥᱤᱧ ᱵᱮᱲᱟ᱾ ᱟᱨ ᱫᱟᱜ ᱧᱩᱨ ᱠᱮᱜᱼᱟ᱾ ᱱᱚᱜᱼᱚᱭ ᱫᱟᱠᱟ ᱤᱥᱤᱱ ᱮᱱᱟ ᱠᱚᱛᱮ ᱠᱚ᱾ ᱟᱨ ᱞᱟᱛᱟᱨ ᱨᱮ ᱪᱮᱫ ᱰᱷᱟᱹᱠᱱᱤ ᱛᱮ ᱟᱲᱮᱡ ᱦᱩᱭᱩᱜᱼᱟ᱾ ᱚᱱᱟ ᱰᱷᱟᱹᱠᱱᱤ ᱛᱮ ᱟᱲᱮᱡ ᱟᱠᱟᱫᱟᱹᱧ᱾ ᱟᱨ ᱱᱚᱜᱼᱚᱭ ᱫᱟᱹᱞ ᱥᱩᱢᱩᱝ ᱜᱮ ᱛᱮᱦᱮᱧ ᱫᱚ ᱪᱚᱸᱫᱟ᱾ ᱫᱟᱹᱞᱤ ᱵᱷᱟᱹᱡᱤ ᱟᱨ ᱱᱤᱛ ᱟᱹᱭᱩᱵᱟᱜ ᱩᱛᱩ᱾ ᱟᱨ ᱱᱚᱣᱟ ᱮᱱᱟᱝ ᱩᱛᱩ ᱥᱟᱨᱮᱡ ᱞᱮᱱᱟ ᱦᱚᱛᱚᱫ ᱟᱨ ᱟᱹᱞᱩ ᱢᱮᱥᱟ᱾ ᱟᱨ ᱱᱚᱛᱮ ᱨᱮ ᱪᱮᱫ ᱚᱱᱟ ᱞᱟᱹᱭᱟᱠᱚ, ᱚᱱᱟ ᱩᱛᱩ ᱜᱮ ᱥᱟᱨᱮᱡ ᱟᱠᱟᱱᱟ᱾ ᱟᱨ ᱟᱞᱮ ᱚᱲᱟᱜ ᱦᱚᱲ ᱪᱤᱠᱟᱹᱭᱟᱠᱚ ᱪᱮᱫ ᱞᱟᱹᱭ ᱢᱮ, ᱮᱠᱴᱩ ᱩᱛᱩ ᱛᱮ ᱛᱤᱥ ᱦᱚᱸ ᱫᱟᱠᱟ ᱵᱟᱠᱚ ᱡᱚᱢᱟ᱾ ᱞᱮᱠᱤᱱ ᱵᱟᱨᱭᱟ ᱯᱮᱭᱟ ᱩᱛᱩ ᱫᱚᱨᱠᱟᱨ ᱜᱮ᱾ ᱮᱠᱴᱩ ᱛᱤᱥ ᱦᱚᱸ ᱩᱛᱩ ᱫᱟᱠᱟ ᱛᱟᱠᱚ ᱵᱟᱝ ᱩᱛᱩᱜᱼᱟ᱾ ᱱᱟᱹᱠᱤᱡ ᱦᱚᱸ ᱵᱟᱹᱧ ᱱᱟᱹᱠᱤᱡ ᱟᱠᱟᱱᱟ᱾ ᱥᱤᱨᱯ ᱞᱟᱹᱴᱩ ᱢᱮᱱᱟᱜᱼᱟ ᱥᱮ, ᱥᱮᱛᱟᱜ ᱟᱹᱭᱩᱵ ᱩᱛᱟᱹᱨ ᱱᱟᱹᱠᱤᱡ ᱦᱩᱭᱩᱜᱼᱟ᱾ ᱥᱮᱛᱟᱜ ᱠᱚ ᱵᱟᱹᱧ ᱱᱟᱹᱠᱤᱡ ᱵᱟᱲᱟᱜᱼᱟ᱾ ᱵᱷᱟᱞᱮ ᱨᱮᱸᱜᱮᱡ ᱜᱮᱭᱟᱞᱮ, ᱡᱚᱢ ᱧᱩ ᱫᱚ ᱵᱮᱥ ᱜᱮᱞᱮ ᱡᱚᱢᱟ᱾ ᱟᱨ ᱪᱮᱫ ᱞᱟᱹᱭ ᱢᱮᱥᱮ, ᱡᱚᱢ ᱧᱩ ᱫᱚ ᱠᱟᱹᱢᱤ ᱵᱟᱝ ᱜᱮ, ᱞᱮᱠᱤᱱ ᱡᱟᱦᱟᱱᱟᱜ ᱡᱟᱹᱨᱩᱨᱛ ᱪᱤᱡᱽ ᱠᱚᱜᱮ ᱛᱟᱞᱮ ᱵᱟᱝ ᱯᱩᱨᱟᱹᱜᱼᱟ᱾ ᱡᱚᱢ ᱧᱩ ᱫᱚ ᱛᱤᱥ ᱦᱚᱸ ᱠᱟᱹᱢᱤ ᱵᱟᱝ᱾ ᱡᱟᱦᱟᱸ ᱞᱮᱠᱟ ᱡᱚᱢ ᱥᱟᱱᱟ ᱚᱱᱠᱟ ᱜᱮ ᱡᱚᱢᱟᱞᱮ᱾ ᱩᱛᱩ ᱢᱮ ᱵᱟᱨᱭᱟ ᱯᱮᱭᱟ ᱞᱮ ᱡᱚᱢᱟᱞᱮ᱾ ᱵᱟᱨᱭᱟ ᱯᱮᱭᱟ ᱵᱟᱝᱠᱷᱟᱱ ᱫᱟᱠᱟ ᱵᱟᱝ ᱩᱛᱩᱜᱼᱟ, ᱛᱟᱦᱞᱮ ᱟᱫᱚᱛ ᱠᱟᱱᱟ ᱮᱠᱴᱩ ᱱᱚᱣᱟ ᱫᱚ ᱥᱮ᱾ ᱵᱟᱝ ᱛᱟᱦᱮᱱ ᱡᱚᱠᱷᱚᱡ ᱫᱚ ᱮᱭᱥᱮ ᱜᱮ, ᱛᱟᱦᱮᱱ ᱠᱷᱟᱱ ᱫᱚ ᱯᱩᱨᱟᱹ ᱡᱚᱢ ᱢᱮ᱾ ᱛᱚ, ᱚᱱᱟ ᱜᱮ᱾ ᱛᱚ ᱵᱷᱟᱜᱮ ᱛᱚ ᱟᱹᱭᱩᱵ ᱯᱨᱟᱭ ᱛᱚ 8 ᱥᱟᱲᱮ ᱞᱟᱜᱟᱱ ᱛᱚ ᱵᱷᱟᱜᱟᱜ ᱟᱹᱧ ᱟᱨ ᱦᱩᱭᱱᱟ᱾ ᱫᱟᱠᱟ ᱛᱚ ᱞᱮᱴ ᱛᱮᱜᱮ ᱡᱚᱢ ᱦᱩᱭᱩᱜᱼᱟ, ᱛᱚ ᱱᱟᱦᱟᱜ ᱥᱮᱛᱟᱜ ᱰᱤᱭᱩᱴᱤ ᱟᱠᱟᱱ ᱛᱮ ᱡᱚᱞᱫᱤ ᱡᱚᱢ ᱦᱩᱭᱩᱜᱼᱟ, 9 ᱵᱟᱡᱮ ᱥᱮ 9, 9:30 ᱵᱟᱡᱮ ᱠᱚᱛᱮ ᱡᱚᱢ ᱦᱩᱭᱩᱜᱼᱟ᱾ ᱚᱱᱟ ᱞᱟᱹᱜᱤᱫ ᱡᱚᱞᱫᱤ ᱤᱥᱤᱱ ᱦᱩᱭᱩᱜᱼᱟ, ᱵᱟᱠᱷᱟᱱ 9, 9:30 ᱵᱟᱡᱮ ᱤᱥᱤᱱ ᱦᱩᱭᱩᱜᱼᱟ᱾ ᱟᱫᱚ ᱴᱷᱤᱠ ᱜᱮᱭᱟ, ᱱᱤᱛᱚᱜ ᱫᱟᱹᱞ ᱤᱧ ᱵᱷᱟᱹᱡᱤ ᱞᱮᱜᱮ᱾ ᱥᱟᱹᱜᱩᱱ ᱧᱤᱫᱟᱹ᱾ ᱱᱤᱛᱚᱜ ᱨᱮᱜᱮ ᱞᱮᱸᱜᱟᱜ ᱠᱟᱱᱟ᱾